ᱦᱮᱞᱳ ᱜᱟᱭᱤᱥ, ᱡᱟᱦᱟᱸ ᱞᱮᱠᱟ ᱢᱤᱫᱴᱮᱱ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱜᱮ ᱥᱩᱫᱤᱯ, ᱟᱢ ᱥᱩᱫᱤᱯ ᱚᱯᱷᱤᱥᱤᱭᱟᱞ ᱵᱞᱚᱜ᱾ ᱜᱟᱛᱮ ᱠᱚ, ᱛᱮᱦᱮᱧ ᱫᱚ ᱦᱟᱸᱜ ᱚᱠᱟ ᱡᱟᱭᱜᱟ ᱨᱮ ᱠᱟᱹᱢᱤᱧ ᱦᱮᱡ ᱟᱠᱟᱱ, ᱱᱤᱭᱟᱹ ᱡᱟᱭᱜᱟ ᱨᱮ ᱦᱟᱸᱜ ᱪᱚᱞᱚ ᱠᱟᱹᱴᱤᱡ ᱢᱟᱨᱟᱝ ᱢᱤᱫᱴᱮᱱ ᱵᱞᱚᱜ ᱤᱧ ᱫᱮᱠᱷᱟᱣ ᱟᱵᱚᱱᱟ᱾ ᱫᱮᱞᱟ ᱵᱚᱱ, ᱟᱨ ᱱᱤᱭᱟᱹ ᱵᱞᱚᱜ ᱵᱷᱤᱰᱤᱭᱳ ᱵᱚᱱ ᱠᱩᱥᱤ ᱠᱷᱟᱱ ᱞᱟᱭᱤᱠ, ᱠᱚᱢᱮᱱᱴ, ᱥᱟᱵᱥᱠᱨᱟᱭᱤᱵ ᱟᱨ ᱵᱚᱱ ᱦᱤᱲᱤᱧᱟ᱾ ᱫᱮᱞᱟ ᱵᱚᱱ, ᱱᱤᱛ ᱫᱚ ᱟᱯᱟᱛᱚᱛᱚ ᱦᱟᱸᱜ ᱜᱟᱹᱰᱤ ᱪᱮᱛᱟᱱ ᱨᱮ ᱢᱮᱱᱟᱧ ᱠᱟᱫᱤᱧᱟ᱾ ᱟᱨ ᱵᱚᱱ ᱧᱮᱞ ᱮᱫᱟ, ᱡᱮᱥᱤᱵᱤ ᱠᱟᱱᱟ ᱱᱤᱭᱟᱹ ᱫᱚ᱾ ᱱᱚᱛᱮ ᱵᱚᱱ ᱡᱮᱥᱤᱵᱤ, ᱟᱨ ᱦᱚᱸ ᱚᱸᱰᱮ ᱛᱟᱞᱮ ᱜᱟᱰᱟ, ᱱᱚᱜᱼᱚᱭ, ᱟᱨ ᱚᱸᱰᱮ ᱛᱟᱞᱮ ᱢᱤᱞ, ᱚᱱᱟ ᱵᱚᱱ ᱧᱮᱞᱮᱫ ᱠᱟᱱ, ᱚᱱᱛᱮ ᱨᱮᱠᱚ ᱠᱟᱹᱢᱤ ᱠᱟᱱ ᱛᱟᱞᱮᱭᱟ᱾ ᱜᱟᱭᱤᱥ, ᱱᱤᱛ ᱫᱚ ᱱᱚᱜᱼᱚᱭ ᱞᱮ ᱡᱤᱨᱟᱹᱣ ᱠᱟᱱᱟ᱾ ᱱᱤᱛ ᱫᱚ ᱦᱟᱸᱜ ᱡᱟ ᱜᱮᱞᱮ ᱡᱚᱢ ᱵᱟᱲᱟᱭᱮᱫᱟ, ᱵᱷᱳᱨ ᱠᱚ ᱟᱹᱜᱩ ᱟᱠᱟᱫ ᱛᱟᱞᱮᱭᱟ ᱦᱤᱱᱟᱹ ᱨᱮ ᱡᱚᱢᱟᱜ ᱠᱚ, ᱡᱟ ᱯᱟᱣᱨᱩᱴᱤ ᱠᱚ ᱟᱨ ᱡᱚᱢᱟᱜ ᱠᱚ ᱟᱹᱜᱩ ᱟᱠᱟᱫ ᱞᱮᱭᱟ᱾ ᱟᱨ ᱱᱚᱜᱼᱚᱭ ᱫᱩᱲᱩᱵ ᱵᱟᱲᱟ ᱠᱟᱱᱟᱞᱮ ᱱᱚᱜᱼᱚᱭ ᱜᱟᱹᱰᱤ ᱨᱮ ᱛᱟᱞᱮ ᱦᱟᱥᱟ ᱠᱚ, ᱦᱟᱹᱱᱠᱩ ᱦᱟᱥᱟ ᱞᱮ ᱮᱢ ᱵᱟᱲᱟ ᱟᱠᱟᱫ, ᱠᱟᱹᱢᱤᱭᱮᱫ ᱠᱟᱱ ᱛᱟᱞᱮᱭᱟ ᱠᱚ᱾ ᱟᱨ ᱟᱞᱮ ᱞᱮ ᱡᱤᱨᱟᱹᱣ ᱠᱟᱱᱟ ᱱᱤᱛ ᱫᱚ ᱦᱟᱸᱜ᱾ ᱟᱨ ᱮᱱᱟᱱ ᱧᱤᱫᱟᱹ ᱞᱮ ᱦᱮᱡ ᱠᱟᱱᱟ ᱛᱮ, ᱟᱫᱚ ᱱᱤᱛᱚᱜ ᱨᱮᱸᱜᱮᱡ ᱠᱮᱫ ᱞᱮᱭᱟ, ᱚᱱᱟᱛᱮ ᱥᱮᱛᱟᱜ ᱛᱚᱨᱟ ᱞᱮ ᱡᱚᱢ ᱠᱮᱫᱟ, ᱫᱟᱠᱟ ᱫᱚ ᱟᱹᱣᱨᱤ ᱞᱮ ᱡᱚᱢᱟ᱾ ᱟᱨ ᱦᱚᱸᱜᱼᱚᱭ ᱵᱚᱱ ᱧᱮᱞᱮᱫ ᱠᱟᱱᱟ, ᱱᱤᱭᱟᱹ ᱫᱚ ᱢᱤᱞ ᱠᱟᱱ ᱛᱟᱞᱮᱭᱟ᱾ ᱱᱤᱭᱟᱹ ᱫᱚ ᱢᱤᱞ, ᱟᱨ ᱱᱤᱭᱟᱹ ᱢᱤᱞ ᱠᱷᱚᱡ ᱜᱮ ᱢᱤᱫ ᱦᱚᱲ ᱦᱟᱥᱟ ᱠᱚ ᱜᱮᱫ ᱛᱟᱞᱮᱭᱟ᱾ ᱟᱨ ᱮᱠᱪᱩᱭᱮᱞᱤ ᱟᱭᱢᱟ ᱫᱤᱱ ᱠᱷᱚᱡ ᱱᱤᱭᱟᱹ ᱠᱟᱹᱢᱤ ᱫᱚ ᱦᱩᱭᱩᱜ ᱠᱟᱱᱟ᱾ ᱚᱱᱟ ᱡᱮᱥᱤᱵᱤ ᱨᱮ ᱦᱟᱱᱟ ᱜᱟᱰᱟ ᱢᱮᱱᱟᱜᱼᱟ, ᱱᱤᱭᱟᱹ ᱜᱟᱰᱟᱧ ᱫᱮᱠᱷᱟᱣ ᱟᱵᱚᱱ ᱠᱟᱱᱟ᱾ ᱫᱮᱞᱟ ᱵᱚᱱ, ᱱᱚᱜᱼᱚᱭ ᱦᱚᱸ ᱚᱱᱠᱟ ᱞᱮ ᱠᱟᱹᱢᱤᱭᱟ ᱟᱞᱮ ᱫᱚ ᱱᱚᱰᱮ ᱫᱚ᱾ ᱚᱱᱠᱟ ᱦᱚᱸᱜᱼᱚᱭ ᱛᱟᱞᱮ ᱜᱟᱹᱰᱤ, ᱟᱨ ᱤᱧ ᱫᱚ ᱱᱤᱭᱟᱹ ᱜᱤᱧ ᱠᱟᱹᱢᱤᱭᱟ᱾ ᱚᱠᱚᱭ ᱦᱚᱸ ᱚᱱᱠᱟ ᱦᱟᱥᱟ ᱞᱮ ᱜᱮᱫᱟ, ᱦᱚᱸᱜᱼᱚᱭ ᱢᱤᱞ ᱠᱷᱚᱱᱟᱜ ᱦᱟᱥᱟ ᱚᱱᱠᱟ ᱠᱚ ᱩᱰᱩᱝᱚᱜᱼᱟ᱾ ᱟᱨ ᱢᱤᱫ ᱦᱚᱲ ᱫᱚ ᱱᱚᱰᱮ ᱜᱮᱫᱟ, ᱢᱟᱱᱮ ᱴᱳᱴᱟᱞ ᱯᱮ ᱦᱚᱲ ᱱᱚᱰᱮ ᱞᱟᱜᱟᱜᱼᱟ, ᱵᱟᱨ ᱦᱚᱲ ᱫᱚ ᱴᱷᱮᱞᱟᱣ ᱟᱨ ᱢᱤᱫ ᱦᱚᱲ ᱫᱚ ᱜᱮᱫ᱾ ᱯᱷᱟᱭᱱᱟᱞ ᱦᱚᱸ ᱚᱱᱠᱟ ᱛᱮᱞᱮ ᱜᱟᱹᱰᱤ, ᱟᱨ ᱱᱚᱰᱮᱱ ᱠᱚᱫᱚ ᱦᱟᱹᱱᱠᱩ ᱠᱚ ᱴᱷᱮᱞᱟᱣᱮᱫ ᱠᱟᱱ ᱵᱚᱱ ᱧᱮᱞᱮᱫ ᱠᱚᱣᱟ᱾ ᱱᱩᱠᱩ ᱫᱚ ᱤᱴᱟᱹ ᱠᱚ ᱵᱚᱦᱟᱣᱟ ᱟᱨ ᱟᱞᱮ ᱫᱚ ᱦᱟᱥᱟ ᱞᱮ ᱵᱚᱦᱟᱣᱟ᱾ ᱟᱨ ᱱᱩᱠᱩ ᱠᱚ ᱠᱟᱹᱢᱤ ᱠᱟᱱ ᱛᱟᱞᱮ, ᱱᱩᱠᱩ ᱯᱮ ᱧᱮᱞᱮᱫ ᱠᱚ, ᱱᱩᱠᱩ ᱫᱚ ᱯᱟᱹᱛᱷᱨᱟᱹ ᱠᱟᱱ ᱛᱟᱞᱮᱭᱟ ᱠᱚ᱾ ᱱᱩᱠᱩ ᱪᱮᱫ ᱞᱮᱠᱟ ᱠᱚ ᱠᱟᱹᱢᱤᱭᱟ, ᱚᱱᱠᱟ ᱯᱚᱭᱥᱟ ᱞᱮ ᱧᱟᱢᱟ ᱟᱞᱮ ᱫᱚ᱾ ᱟᱨ ᱵᱟᱠᱚ ᱠᱟᱹᱢᱤ ᱠᱷᱟᱡ ᱵᱟᱝ᱾ ᱟᱨ ᱱᱩᱠᱩ ᱠᱚ ᱦᱟᱥᱟ ᱠᱚ, ᱱᱩᱠᱩ ᱵᱷᱮᱱ ᱛᱮ ᱤᱴᱟᱹ ᱡᱮᱴᱟ ᱠᱚ ᱤᱫᱤᱭᱮᱫ ᱠᱟᱱ, ᱱᱩᱠᱩᱣᱟᱜ ᱯᱚᱭᱥᱟ ᱫᱚ ᱟᱞᱮ ᱠᱷᱚᱱ ᱦᱚᱸ ᱡᱟᱹᱥᱛᱤ ᱜᱮᱛᱟ ᱠᱚᱣᱟ᱾ ᱩᱱᱠᱩ ᱫᱚ ᱦᱟᱡᱟᱨ ᱨᱮ ᱛᱤᱱᱟᱹᱜ ᱜᱟᱱ ᱪᱚ ᱦᱟᱸᱜ, ᱩᱱᱠᱩ ᱫᱚ ᱵᱟᱹᱧ ᱢᱮᱱ ᱫᱟᱲᱮᱭᱟᱜᱼᱟ, ᱡᱟᱹᱥᱛᱤ ᱜᱮᱛᱟ ᱠᱚᱧ ᱵᱟᱰᱟᱭᱟ᱾ ᱛᱚ ᱟᱨ ᱟᱞᱮ ᱫᱚ ᱯᱟᱹᱛᱷᱨᱟᱹ ᱪᱮᱫ ᱞᱮᱠᱟ ᱠᱚ ᱛᱟᱲᱟᱣ ᱛᱟᱞᱮᱭᱟ, ᱤᱱᱟᱹ ᱦᱤᱥᱟᱹᱵ ᱛᱮ ᱯᱚᱭᱥᱟ ᱛᱟᱞᱮ ᱫᱚ ᱦᱟᱸᱜ᱾ ᱟᱨ ᱦᱚᱸᱜᱼᱚᱭ ᱵᱚᱱ ᱧᱮᱞᱮᱫ ᱠᱟᱱᱟ, ᱱᱤᱭᱟᱹ ᱫᱚ ᱤᱴᱟᱹ ᱠᱚ ᱤᱭᱟᱹ ᱠᱚ ᱵᱷᱟᱜᱮ ᱠᱟᱱᱟ ᱠᱚ᱾ ᱡᱮᱥᱤᱵᱤ᱾ ᱤᱴᱟᱹ ᱠᱚ ᱜᱮᱢᱮᱨᱮᱫ ᱠᱟᱱ, ᱱᱩᱠᱩ ᱠᱚᱣᱟᱜ ᱫᱚ ᱟᱞᱮ ᱠᱷᱚᱱ ᱦᱚᱸ ᱯᱟᱥᱮᱡ ᱵᱟᱹᱲᱛᱤ, ᱩᱱᱠᱩ ᱫᱚ ᱦᱟᱸᱜ ᱴᱷᱤᱠᱟᱹ ᱠᱟᱹᱢᱤ ᱠᱚ ᱠᱟᱹᱢᱤᱭᱟ ᱛᱚ᱾ ᱩᱱᱠᱩ ᱵᱚᱱ ᱧᱮᱞ ᱫᱟᱲᱮᱭᱟᱠᱚ ᱠᱟᱱ, ᱩᱱᱠᱩ ᱫᱚ ᱴᱷᱤᱠᱟᱹ ᱠᱟᱹᱢᱤ ᱠᱚ ᱠᱟᱹᱢᱤᱭᱟ᱾ ᱟᱨ ᱩᱱᱠᱩᱣᱟᱜ ᱯᱚᱭᱥᱟ ᱫᱚ ᱦᱩᱭᱩᱜ ᱠᱟᱱᱟ ᱡᱟᱹᱥᱛᱤ ᱜᱮ, ᱡᱮᱦᱮᱛᱩ ᱴᱷᱤᱠᱟᱹ ᱱᱤᱡᱮ ᱥᱮᱛᱟᱜ ᱵᱷᱳᱨ ᱠᱚ ᱦᱤᱡᱩᱜᱼᱟ ᱩᱱᱠᱩ ᱫᱚ, ᱟᱨ ᱟᱞᱮ ᱢᱟ ᱧᱤᱫᱟᱹ 12ᱴᱟ ᱞᱮ ᱦᱤᱡᱩᱜ ᱠᱟᱱ᱾ ᱛᱚ ᱟᱞᱮ ᱫᱚ ᱦᱟᱸᱜ ᱤᱴᱟᱹ ᱜᱮᱫ ᱦᱤᱥᱟᱹᱵ ᱛᱮ ᱦᱟᱸᱜ ᱯᱚᱭᱥᱟ, ᱟᱨ ᱱᱩᱠᱩ ᱫᱚ ᱟᱠᱚᱣᱟᱜ ᱴᱷᱤᱠᱟᱹ ᱠᱟᱛᱮ ᱛᱤᱱᱟᱹᱜ ᱜᱟᱱ ᱠᱚ ᱤᱫᱤ ᱫᱟᱲᱮᱭᱟᱜ ᱠᱟᱱᱟ, ᱦᱟᱡᱟᱨ ᱵᱟᱝ ᱫᱚ ᱛᱤᱱᱟᱹᱜ ᱜᱟᱱ ᱩᱱᱠᱩᱣᱟᱜ ᱯᱚᱭᱥᱟ ᱥᱮ ᱪᱮᱫ ᱞᱮᱠᱟ ᱦᱟᱸᱜ ᱵᱟᱹᱧ ᱢᱮᱱ ᱫᱟᱲᱮᱭᱟᱜᱼᱟ᱾ ᱵᱷᱟᱴᱟ ᱠᱟᱹᱢᱤ ᱫᱚ ᱟᱭᱢᱟ ᱫᱤᱱ ᱫᱚ ᱵᱟᱹᱱᱩᱜᱼᱟ, ᱯᱨᱟᱭ ᱟᱨ ᱢᱤᱫ ᱥᱚᱯᱛᱟ ᱜᱟᱱ ᱦᱩᱭᱩᱜᱼᱟ ᱱᱤᱭᱟᱹ ᱵᱷᱟᱴᱟ ᱠᱟᱹᱢᱤ, ᱟᱨ ᱢᱩᱪᱟᱹᱫᱚᱜᱼᱟ ᱱᱤᱭᱟᱹ ᱢᱟ, ᱱᱤᱭᱟᱹ ᱥᱤᱡᱤᱱ ᱞᱮᱠᱟ ᱫᱚ ᱦᱟᱸᱜ᱾ ᱦᱮᱸ ᱥᱮ? ᱨᱮᱱᱟᱜ ᱞᱳᱠᱮᱥᱚᱱ ᱛᱷᱚᱲᱟᱧ ᱫᱮᱠᱷᱟᱣ ᱵᱚᱱᱟ᱾ ᱦᱟᱱᱮ ᱛᱟᱞᱮ ᱦᱟᱱᱮ ᱛᱟᱹᱢᱵᱩ᱾ ᱚᱱᱠᱟ ᱫᱚ ᱠᱟᱹᱢᱤ ᱠᱟᱱᱟ, ᱥᱟᱱᱟᱢ ᱤᱴᱟᱹ ᱱᱤᱭᱟᱹ ᱠᱚᱨᱮ ᱜᱚᱴᱟ ᱛᱟᱦᱮᱸ ᱠᱟᱱᱟ, ᱥᱟᱱᱟᱢ ᱠᱚ ᱨᱟᱠᱟᱵ ᱪᱟᱵᱟ ᱠᱟᱫᱟ ᱦᱟᱱᱮ᱾ ᱟᱨ ᱱᱤᱭᱟᱹ ᱟᱰᱮᱯᱟᱥᱮ ᱠᱷᱚᱱᱟᱜ ᱴᱚᱯ ᱵᱷᱟᱴᱟ ᱫᱚ ᱱᱤᱭᱟᱹ ᱜᱮ, ᱱᱤᱭᱟᱹ ᱨᱟᱡᱟ ᱵᱷᱟᱴᱟ ᱜᱮ᱾ ᱦᱮᱸ, ᱟᱨ ᱥᱮᱠᱮᱱᱰ ᱫᱚ ᱦᱟᱸᱜ ᱨᱟᱡᱽ ᱵᱷᱟᱴᱟ ᱢᱮᱱᱟᱜᱼᱟ, ᱟᱫᱚ ᱴᱚᱯ ᱫᱚ ᱱᱚᱰᱮ ᱜᱮ᱾ ᱩᱱᱠᱩ ᱚᱱᱠᱟ ᱛᱮᱠᱚ ᱠᱟᱹᱢᱤ ᱠᱟᱱᱟ, ᱱᱤᱛᱚᱜ ᱞᱮ ᱮᱢ ᱵᱟᱲᱟ ᱟᱠᱟᱫ ᱠᱚᱣᱟ ᱦᱟᱥᱟ, ᱩᱱᱠᱩ ᱵᱚᱱ ᱧᱮᱞ ᱫᱟᱲᱮᱭᱟᱜ ᱠᱟᱱᱟ᱾ ᱜᱟᱭᱤᱥ, ᱱᱤᱭᱟᱹ ᱫᱚ ᱦᱟᱥᱟ ᱪᱮᱛᱟᱱ ᱠᱷᱚᱱ ᱱᱤᱭᱟᱹ ᱵᱷᱤᱭᱩ ᱫᱚ ᱚᱱᱠᱟ ᱧᱮᱞᱚᱜ ᱠᱟᱱᱟ᱾ ᱠᱟᱹᱢᱤ ᱠᱟᱱ ᱫᱚ ᱚᱱᱟ ᱪᱮᱛᱟᱱ ᱰᱷᱤᱯᱤ ᱨᱮ ᱢᱮᱱᱟᱹᱧ ᱠᱟᱫᱤᱧᱟ᱾ ᱛᱟᱹᱢᱵᱩ ᱛᱟᱞᱮ᱾ ᱜᱟᱭᱤᱥ, ᱠᱟᱹᱢᱤ ᱠᱚ ᱞᱟᱜᱟᱣ ᱠᱟᱱ ᱛᱟᱞᱮᱭᱟ ᱱᱩᱠᱩ᱾ ᱟᱹᱰᱤ ᱱᱩᱠᱩ ᱫᱚ ᱟᱠᱚ ᱜᱮ, ᱟᱠᱚ ᱠᱟᱱ ᱜᱮᱭᱟ ᱠᱚ, ᱱᱩᱭ ᱛᱮ ᱜᱤᱫᱽᱨᱟᱹ ᱛᱟᱹᱠᱤᱱ ᱟᱨ ᱱᱩᱠᱤᱱ, ᱟᱹᱠᱤᱱ ᱜᱮ ᱦᱟᱲᱟᱢ ᱵᱩᱲᱦᱤ ᱟᱨᱦᱚᱸ ᱠᱚ ᱠᱟᱹᱢᱤ ᱠᱟᱱᱟ᱾ ᱟᱨ ᱟᱭᱢᱟ ᱩᱛᱟᱹᱨ ᱦᱟᱥᱟ ᱞᱮ ᱮᱢ ᱵᱟᱲᱟ ᱟᱠᱟᱫ ᱠᱚᱣᱟ ᱟᱨ ᱦᱚᱸᱞᱮ ᱡᱤᱨᱟᱹᱣ ᱵᱟᱲᱟ ᱠᱟᱱᱟ ᱟᱞᱮ ᱢᱟ᱾ ᱟᱨ ᱱᱚᱸᱰᱮ ᱦᱚᱸᱠᱚ ᱠᱟᱹᱢᱤ ᱠᱟᱱᱟ, ᱱᱩᱭ ᱴᱷᱮᱱ ᱜᱤᱫᱽᱨᱟᱹ ᱱᱚᱸᱰᱮ ᱫᱚ ᱴᱚᱯ ᱮ ᱠᱟᱹᱢᱤᱭᱟ᱾ ᱯᱨᱚᱛᱤᱫᱤᱱ ᱜᱮ ᱡᱟᱹᱥᱛᱤ ᱜᱮ ᱱᱩᱭ ᱜᱤᱫᱽᱨᱟᱹ ᱫᱚ ᱦᱟᱸᱜ, ᱯᱨᱚᱛᱤᱫᱤᱱ ᱜᱮ᱾ ᱟᱨ ᱫᱤᱱᱟᱹᱢ ᱫᱤᱱ ᱚᱱᱠᱟ ᱥᱮᱛᱟᱜ ᱠᱟᱹᱢᱤ ᱚᱱᱠᱟ ᱦᱩᱭᱩᱜᱼᱟ, ᱫᱤᱱᱟᱹᱢ ᱫᱚ 11ᱴᱟ, 12ᱴᱟ ᱠᱷᱚᱱ ᱮᱦᱚᱵᱚᱜᱼᱟ ᱮᱠᱫᱚᱢ᱾ ᱟᱨ ᱫᱤᱱ 10ᱴᱟ ᱫᱷᱟᱹᱵᱤᱡ ᱜᱟᱱ᱾ ᱟᱨ ᱱᱩᱠᱩ ᱠᱚ ᱡᱤᱨᱟᱹᱣ ᱵᱟᱲᱟᱣ ᱠᱟᱱ ᱛᱟᱞᱮᱭᱟ, ᱱᱩᱠᱩ ᱥᱟᱱᱟᱢ ᱦᱚᱲ ᱮᱢ ᱵᱟᱲᱟ ᱠᱟᱛᱮ ᱞᱮ ᱡᱤᱨᱟᱹᱣ ᱵᱟᱲᱟᱣ ᱠᱟᱱᱟ᱾ ᱟᱨ ᱦᱳᱭ ᱛᱟᱦᱞᱮ ᱱᱩᱭ ᱫᱚ ᱦᱳᱭ ᱵᱚᱱ ᱧᱮᱞᱮ ᱠᱟᱱ ᱛᱟᱭᱱᱚᱢ ᱨᱮ, ᱱᱩᱭ ᱫᱚ ᱟᱞᱮ ᱨᱮᱱ ᱟᱯᱟᱛᱚᱛᱚ ᱴᱷᱤᱠᱟᱹᱫᱟᱨ ᱞᱮᱠᱟ ᱵᱚᱱ ᱢᱮᱱ ᱫᱟᱲᱮᱭᱟᱜᱼᱟ, ᱥᱮ ᱥᱚᱨᱫᱟᱨ ᱚᱸᱰᱮ ᱫᱚ ᱟᱯᱟᱛᱚᱛᱚ ᱟᱞᱮ ᱨᱮᱱ ᱦᱟᱸᱜ᱾ ᱥᱚᱨᱫᱟᱨ ᱠᱟᱱ ᱛᱟᱞᱮᱭᱟ᱾ ᱜᱳᱯᱟᱞ ᱛᱟᱭ ᱧᱩᱛᱩᱢ, ᱡᱟᱦᱟᱸᱭ ᱵᱚᱱ ᱠᱟᱹᱢᱤ ᱠᱷᱟᱡ ᱩᱱᱤ ᱥᱟᱛᱮ ᱠᱚᱱᱴᱟᱠᱴ ᱛᱟᱵᱚᱱ ᱯᱮ, ᱠᱟᱡᱚᱞ ᱫᱤᱜᱷᱤ ᱛᱟᱭ ᱚᱲᱟᱜ᱾ ᱟᱨ ᱱᱩᱠᱩ ᱛᱟᱞᱮ, ᱱᱩᱠᱩ ᱫᱚ ᱚᱠᱚᱭ ᱠᱚᱫᱚ ᱠᱚ ᱡᱚᱢᱮᱫ ᱠᱟᱱ ᱛᱟᱞᱮᱭᱟ ᱠᱷᱟᱹᱡᱟᱹᱲᱤ ᱠᱚ, ᱢᱟᱱᱮ ᱫᱟᱠᱟ, ᱫᱟᱠᱟ ᱠᱚ ᱡᱚᱢ ᱩᱛᱟᱹᱨᱮᱫ ᱠᱟᱱ ᱛᱟᱞᱮᱭᱟ ᱟᱫᱚᱢ ᱠᱚᱫᱚ᱾ ᱟᱨ ᱱᱩᱠᱩ ᱛᱟᱞᱮ ᱥᱩᱨ ᱨᱮ ᱜᱚᱴᱟ ᱠᱚ ᱠᱟᱹᱢᱤ ᱠᱟᱱ ᱛᱟᱞᱮᱭᱟ, ᱟᱨ ᱥᱩᱨ ᱨᱮ ᱟᱹᱰᱤ ᱩᱛᱟᱹᱨ ᱦᱚᱲ ᱠᱚ ᱦᱮᱡ ᱠᱟᱱᱟ, ᱟᱭᱢᱟ ᱩᱛᱟᱹᱨ ᱦᱚᱲ ᱤᱭᱟᱹᱛᱮ ᱟᱫᱚᱧ ᱢᱮᱱᱫᱟ ᱵᱟᱝ ᱛᱮᱦᱮᱧ ᱟᱨ ᱵᱷᱤᱰᱤᱭᱳ ᱨᱟᱠᱟᱵ ᱦᱩᱭᱩᱜᱼᱟ᱾ ᱟᱨ ᱚᱱᱠᱟ ᱦᱟᱥᱟ ᱞᱮ ᱡᱟᱣᱨᱟ ᱵᱟᱲᱟ ᱠᱟᱜᱼᱟ, ᱱᱚᱜᱼᱚᱭ ᱜᱟᱹᱰᱤ ᱨᱮᱞᱮ ᱥᱟᱱᱟᱢ ᱞᱮ ᱫᱚᱦᱚ ᱵᱟᱲᱟ ᱠᱟᱜᱼᱟ, ᱡᱟᱦᱟᱸᱭ ᱜᱮ ᱞᱟᱜᱟᱣ ᱠᱷᱟᱡ ᱚᱱᱟ ᱠᱚ ᱤᱫᱤᱭᱟ᱾ ᱟᱹᱰᱤ ᱨᱟᱢᱫᱟᱢ ᱠᱟᱹᱢᱤ ᱪᱟᱞᱟᱜ ᱠᱟᱱᱟ ᱪᱟᱞᱟᱣ ᱫᱚ᱾ ᱟᱨ ᱵᱷᱤᱭᱩ ᱜᱟᱭᱤᱥ, ᱱᱚᱰᱮᱱᱟᱜ ᱵᱷᱤᱭᱩ ᱪᱮᱫ ᱞᱮᱠᱟ ᱧᱮᱞᱚᱜ ᱠᱟᱱ ᱛᱟᱵᱚᱱᱟ, ᱧᱮᱞ ᱛᱟᱵᱚᱱ ᱯᱩᱨᱟᱹ ᱰᱨᱳᱱ ᱛᱮ ᱞᱮᱠᱟ ᱧᱮᱞᱚᱜ ᱠᱟᱱᱟ, ᱢᱮᱱᱠᱷᱟᱱ ᱰᱨᱳᱱ ᱫᱚ ᱵᱟᱝ ᱠᱟᱱ ᱛᱟᱵᱚᱱᱟ, ᱢᱳᱵᱟᱭᱤᱞ ᱠᱟᱱ ᱛᱟᱵᱚᱱᱟ᱾ ᱢᱳᱵᱟᱭᱤᱞ ᱛᱮᱜᱮ ᱱᱤᱭᱟᱹ ᱥᱚᱴ ᱫᱚ ᱦᱩᱭᱩᱜ ᱠᱟᱱ ᱛᱟᱵᱚᱱᱟ᱾ ᱟᱨ ᱦᱚᱸᱜᱼᱚ ᱱᱚᱛᱮ ᱨᱮ ᱤᱭᱟᱹ ᱨᱮᱭᱟᱜ ᱠᱷᱟᱢᱵᱟ ᱛᱟᱵᱚᱱ ᱫᱚ ᱵᱷᱟᱴᱟ ᱨᱮᱭᱟᱜ ᱠᱚ᱾ ᱛᱚ ᱱᱤᱭᱟᱹᱴᱟᱜ ᱥᱚᱴ ᱟᱹᱰᱤ ᱵᱮᱥᱴ ᱧᱮᱞᱚᱜ ᱠᱟᱱᱟ᱾ ᱟᱨ ᱪᱮᱫ ᱤᱧ ᱢᱮᱱᱟ, ᱱᱩᱠᱩ ᱠᱟᱹᱢᱤ ᱠᱟᱱ ᱛᱟᱞᱮ, ᱱᱩᱠᱩ ᱫᱚ ᱮᱢ ᱵᱟᱲᱟ ᱥᱟᱹᱛ ᱠᱟᱜ ᱠᱚᱣᱟᱞᱮ, ᱠᱚᱢᱯᱞᱤᱴ ᱠᱟᱱᱟ ᱱᱤᱛᱚᱜ, ᱡᱚᱛᱚ ᱦᱩᱭ ᱵᱟᱲᱟᱣ ᱠᱟᱱᱟ᱾ ᱦᱟᱱᱮ ᱠᱚ ᱮᱥᱮᱫ ᱵᱟᱲᱟᱣ ᱠᱟᱜᱼᱟ ᱛᱤᱨᱯᱚᱞ ᱛᱮ, ᱚᱱᱮ ᱦᱟᱥᱟ ᱡᱟᱛᱮ ᱵᱟᱝ ᱤᱭᱟᱹᱜ ᱛᱟᱠᱚ ᱞᱮᱠᱟ᱾ ᱟᱨ ᱱᱚᱸᱰᱮ ᱫᱚ ᱦᱚᱸᱜᱼᱚᱭ ᱛᱟᱞᱮ ᱜᱟᱹᱰᱞᱩᱜ, ᱱᱤᱭᱟᱹ ᱜᱟᱹᱰᱞᱩᱜ ᱠᱷᱚᱡ ᱜᱮ ᱩᱱᱟᱹᱜ ᱜᱟᱱ ᱦᱟᱥᱟ ᱜᱚᱴᱟ ᱛᱟᱦᱮᱸ ᱠᱟᱱᱟ, ᱞᱮ ᱨᱟᱠᱟᱵ ᱠᱟᱜᱼᱟ᱾ ᱱᱤᱛᱚᱜ ᱫᱚᱠᱚ ᱥᱟᱯᱷᱟᱭᱮᱫᱟ ᱢᱤᱞ, ᱩᱱᱠᱩ ᱥᱟᱯᱷᱟ ᱠᱚ ᱞᱟᱜᱟᱣ ᱠᱟᱱᱟ ᱪᱷᱩᱴᱤ ᱴᱟᱭᱤᱢ ᱨᱮ᱾ ᱟᱨ ᱯᱷᱟᱭᱱᱟᱞᱤ ᱚᱲᱟᱜ ᱤᱧ ᱦᱤᱡᱩᱜ ᱠᱟᱱ ᱛᱟᱵᱚᱱᱟ ᱥᱟᱭᱠᱮᱞ ᱛᱮᱜᱮ᱾ ᱟᱨ ᱟᱫᱚᱢ ᱠᱚᱫᱚ ᱠᱚ ᱛᱟᱭᱱᱚᱢ ᱮᱱᱟ, ᱟᱫᱚᱢ ᱠᱚᱫᱚ ᱠᱚ ᱞᱟᱦᱟᱭᱮᱱᱟ᱾ ᱟᱨ ᱱᱚᱜᱼᱚᱭ ᱪᱟᱞᱟᱜ ᱠᱟᱱ ᱛᱟᱵᱚᱱᱟ ᱤᱧ ᱫᱚ ᱚᱲᱟᱜ᱾ ᱛᱚ ᱴᱷᱤᱠ ᱜᱮᱭᱟ, ᱤᱧᱟᱹᱜ ᱵᱞᱚᱜ ᱫᱚ ᱱᱚᱰᱮ ᱜᱤᱧ ᱢᱩᱪᱟᱹᱫᱮᱫ ᱠᱟᱱ ᱛᱟᱵᱚᱱᱟ᱾